ᱚᱠᱚᱭ ᱯᱮ ᱨᱚᱲ ᱫᱟ? ᱛᱟᱦᱮᱸ ᱠᱚᱜᱼᱟ ᱟᱨᱚ ᱢᱩᱥᱞᱟᱹ ᱟᱨᱚ ᱚᱱᱟ ᱟᱹᱰᱤ ᱢᱚᱡᱽ ᱦᱩᱭ ᱠᱚᱜᱼᱟ᱾ ᱪᱮᱫᱟᱜ ᱡᱮ ᱚᱱᱟ ᱡᱚᱲᱤ ᱯᱮ ᱵᱟᱲᱟᱭ ᱜᱮᱭᱟ, ᱚᱠᱟ ᱫᱚ ᱥᱚᱞᱢᱟ ᱫᱤᱫᱤ ᱟᱨ ᱯᱨᱮᱢ ᱫᱟ ᱡᱚᱲᱤ ᱟᱹᱰᱤ ᱯᱷᱮᱢᱟᱥ ᱜᱮᱭᱟ, ᱟᱹᱰᱤ ᱯᱷᱮᱢᱟᱥ ᱜᱮᱭᱟ᱾ ᱪᱮᱫ ᱞᱮᱠᱟ ᱥᱚᱢᱯᱚᱨᱠᱚ ᱥᱚᱞᱢᱟ ᱫᱤᱫᱤ ᱫᱩᱞᱟᱹᱲ ᱨᱮ ᱵᱟᱛᱨᱟᱣ ᱞᱮᱫᱟ ᱥᱮ ᱵᱟᱛᱨᱟᱣ ᱞᱮᱫᱟ? ᱵᱟᱛᱨᱟᱣ ᱞᱮᱫ ᱜᱮ ᱫᱩᱞᱟᱹᱲ ᱨᱮ? ᱪᱮᱫ ᱞᱮᱠᱟ ᱵᱩᱡᱷᱟᱹᱜ? ᱟᱹᱰᱤ ᱢᱚᱡᱽ, ᱟᱹᱰᱤ ᱛᱟᱜᱲᱟ ᱜᱮ ᱛᱚ? ᱟᱹᱰᱤ ᱛᱟᱜᱲᱟ ᱜᱮ᱾ ᱟᱨ ᱥᱮᱨᱮᱧ ᱠᱚ ᱪᱮᱫ ᱞᱮᱠᱟ ᱛᱟᱦᱮᱸ ᱠᱟᱱᱟ? ᱛᱤᱱᱟᱹᱜ ᱥᱮᱨᱮᱧ ᱛᱟᱦᱮᱸ ᱠᱟᱱᱟ? ᱥᱮᱨᱮᱧ ᱠᱚ ᱟᱹᱰᱤ ᱢᱚᱡᱽ ᱢᱚᱡᱽ ᱢᱮᱱᱟᱜᱼᱟ᱾ ᱟᱹᱰᱤ ᱵᱷᱟᱹᱜᱤ᱾ ᱦᱮᱸ, ᱟᱹᱰᱤ ᱢᱚᱡᱽ᱾ ᱦᱮᱸ, ᱚᱱᱠᱟ ᱵᱚᱱ ᱧᱮᱞᱮᱫ ᱠᱚᱣᱟ᱾ ᱤᱧ ᱦᱚᱸᱧ ᱧᱮᱞ ᱠᱮᱫᱟ, ᱟᱹᱰᱤ ᱢᱚᱡᱽ᱾ ᱦᱟᱲᱟᱢᱵᱟ ᱵᱩᱰᱷᱤ ᱵᱟᱢ ᱟᱹᱜᱩ ᱛᱚᱨᱟ ᱞᱮᱫᱮᱭᱟ ᱥᱮ ᱵᱟᱢ ᱟᱹᱜᱩ ᱛᱚᱨᱟ ᱟᱠᱟᱫᱮᱭᱟ? ᱟᱨᱦᱚᱸ ᱵᱚᱱ ᱧᱮᱞ ᱮᱫᱟ, ᱟᱨᱦᱚᱸ ᱵᱚᱱ ᱧᱮᱞ ᱮᱫᱟ, ᱦᱤᱡᱩᱜ ᱠᱟᱱᱟ ᱠᱚ ᱦᱚᱲ᱾ ᱤᱧ ᱫᱚ ᱯᱩᱨᱟᱹ ᱫᱚ ᱵᱟᱹᱧ ᱧᱮᱞ ᱢᱩᱪᱟᱹᱫ ᱠᱟᱫᱟ, ᱛᱚ ᱤᱧ ᱫᱚ ᱚᱱᱮ ᱚᱱᱠᱟ ᱞᱟᱦᱟ ᱜᱮ ᱤᱧᱟᱹᱜ ᱵᱞᱚᱜ ᱨᱮᱧ ᱞᱟᱹᱭ ᱠᱟᱜ ᱜᱮᱭᱟ᱾ ᱪᱮᱫ ᱞᱮᱠᱟ ᱵᱩᱡᱷᱟᱹᱣ ᱮᱱᱟ? ᱦᱮᱸ, ᱢᱚᱡᱽ ᱜᱮ᱾ ᱪᱮᱫ ᱥᱤᱱ ᱮᱢ ᱠᱩᱥᱤᱭᱟᱫᱟ ᱱᱚᱣᱟ ᱨᱮ? ᱦᱮᱸ? ᱡᱩᱨᱤ ᱯᱟᱹᱨᱤ ᱣᱟᱞᱟ ᱥᱤᱱ᱾